ᱟᱨᱮ ᱵᱷᱟᱜᱽᱣᱟᱱ, ᱛᱮᱦᱮᱧᱟᱜ ᱫᱤᱱ ᱨᱮᱫᱚ ᱟᱞᱮ ᱫᱚ ᱱᱤᱛ ᱞᱮ ᱜᱩᱱᱟᱹᱱᱚᱜ ᱠᱟᱱᱟ, ᱟᱞᱮ ᱫᱚ ᱯᱷᱟᱹᱠᱤᱨ ᱜᱮᱞᱮ ᱵᱮᱱᱟᱣ ᱮᱱᱟ, ᱚᱠᱚᱭ ᱡᱳᱜᱤ ᱜᱮᱞᱮ ᱵᱮᱱᱟᱣ ᱠᱟᱱᱟ᱾ ᱟᱞᱮ ᱜᱚᱱᱰᱚᱜᱳᱞ ᱵᱟᱝ ᱛᱟᱦᱮᱱ ᱠᱷᱟᱡ ᱩᱱᱟᱹᱜ ᱰᱷᱮᱨ 20ᱴᱤ ᱜᱟᱹᱭ ᱠᱚ ᱛᱟᱦᱮᱸ ᱠᱟᱱ ᱛᱤᱧᱟ᱾ ᱜᱚᱰ ᱨᱮᱧ ᱫᱚᱦᱚ ᱞᱮᱫ ᱠᱚᱣᱟ᱾ ᱡᱚᱛᱚ ᱜᱚᱰ ᱨᱮᱜᱮ ᱠᱚ ᱞᱟᱜᱟ ᱨᱮᱡ ᱠᱮᱫ ᱞᱮ ᱢᱮᱪᱚ᱾ ᱢᱮᱨᱚᱢ ᱥᱩᱠᱨᱤ ᱠᱚᱢᱟ ᱩᱱᱠᱩ ᱢᱟ ᱫᱩᱨᱮ ᱛᱷᱟᱠᱜᱮ, ᱩᱱᱠᱩ ᱢᱟᱢ ᱟᱹᱥᱩᱞ ᱟᱠᱟᱫᱮ, ᱟᱢ ᱫᱚ ᱧᱤᱨ ᱵᱟᱹᱜᱤ ᱦᱚᱴᱚᱣᱟᱭ ᱢᱮ᱾ ᱟᱢᱟᱜ ᱡᱤᱣᱤ ᱜᱮ ᱵᱟᱧᱪᱟᱣ ᱞᱟᱹᱜᱤᱫ ᱛᱤᱱᱟᱹᱜ ᱢᱩᱥᱠᱤᱞ᱾ ᱟᱫᱚᱢ ᱦᱚᱲ ᱫᱚ ᱦᱟᱹᱠᱩ ᱜᱚᱡ᱾ 1996 ᱥᱟᱞ ᱨᱮᱭᱟᱜ 15 ᱢᱮ ᱫᱩᱨᱞᱟᱹᱭ ᱢᱟᱦᱟ ᱛᱤᱦᱤᱧ ᱫᱚ 29 ᱵᱚᱪᱷᱚᱨ ᱯᱩᱨᱟᱹᱣ ᱮᱱᱟ᱾ ᱢᱮᱱᱠᱷᱟᱱ ᱵᱟᱝ ᱯᱩᱨᱟᱹᱣ ᱞᱮᱱᱟ ᱠᱷᱮᱛ ᱩᱪᱩ ᱞᱮᱱ ᱠᱚᱣᱟᱜ ᱵᱩᱠᱟᱹ ᱛᱚᱯᱟ ᱡᱟᱱᱟᱢ ᱡᱟᱭᱜᱟ ᱛᱮ ᱨᱩᱣᱟᱹᱲ ᱨᱮᱭᱟᱜ ᱠᱩᱠᱢᱩ᱾ ᱡᱩᱫᱤ ᱡᱟᱭᱜᱟᱭ ᱮᱢᱟ ᱯᱮ ᱠᱷᱟᱡ ᱡᱟᱦᱟᱸ ᱨᱮ, ᱚᱸᱰᱮ ᱯᱮ ᱛᱟᱦᱮᱱᱟ ᱥᱮ ᱵᱟᱯᱮ ᱛᱟᱦᱮᱱᱟ? ᱢᱤᱢᱤᱫ ᱦᱚᱲ ᱠᱚᱫᱚ ᱦᱩᱭ ᱞᱮᱱ ᱫᱤᱱ ᱟᱨ ᱛᱟᱹᱨᱤᱠᱷ ᱠᱚᱦᱚᱸ ᱠᱚ ᱦᱤᱲᱤᱧ ᱠᱮᱫᱟ, ᱢᱮᱱᱠᱷᱟᱱ ᱵᱟᱝ ᱠᱚ ᱦᱤᱲᱤᱧ ᱟᱠᱟᱫᱟ ᱥᱮᱸᱜᱮᱞ ᱴᱩᱴᱤ ᱨᱮᱭᱟᱜ ᱥᱟᱰᱮ ᱟᱨ ᱫᱷᱚᱱ ᱫᱟᱹᱣᱞᱟᱹᱛ ᱟᱨ ᱟᱯᱱᱟᱨ ᱦᱚᱲ ᱟᱫ ᱠᱚ ᱨᱮᱭᱟᱜ ᱫᱟᱹᱱᱫᱤ᱾ ᱫᱤᱱ ᱠᱟᱱ ᱵᱟᱝ, ᱵᱟᱹᱧ ᱫᱤᱥᱟᱹᱭᱮᱫᱟ᱾ ᱪᱮᱫ ᱯᱮ ᱪᱤᱠᱟ ᱞᱮᱫᱟ ᱜᱟᱯᱟ ᱫᱤᱱ ᱨᱮ? ᱜᱟᱯᱟ ᱫᱤᱱ ᱨᱮ ᱥᱮ ᱛᱤᱦᱤᱧᱟᱜ ᱫᱤᱱ ᱨᱮ? 96 ᱥᱟᱞ ᱨᱮᱫᱚ ᱜᱟᱯᱟ ᱫᱤᱱ ᱨᱮ ᱵᱟᱯᱮ ᱫᱟᱹᱲ ᱞᱮᱫ ᱛᱮ? ᱵᱤᱨ ᱨᱮᱭᱟᱜ ᱥᱟᱹᱨᱩ ᱟᱹᱞᱩ, ᱜᱟᱰᱟ ᱨᱮᱱ ᱨᱚᱠᱚᱡ ᱠᱟᱴᱠᱚᱢ ᱟᱨ ᱫᱤᱠᱩ ᱵᱟᱲᱜᱮ ᱨᱮ ᱱᱟᱞᱦᱟ ᱛᱩᱢᱟᱹᱞ ᱠᱟᱛᱮ ᱡᱤᱭᱚᱱ ᱠᱚ ᱠᱷᱮᱢᱟᱣᱮᱫ ᱠᱟᱱᱟ ᱥᱨᱤᱨᱟᱢᱯᱩᱨ ᱨᱤᱞᱤᱯ ᱠᱮᱢᱯ ᱨᱮᱱ ᱥᱟᱱᱛᱟᱞ ᱦᱚᱯᱚᱱ ᱠᱚ᱾ ᱠᱮᱢᱯ ᱨᱮ ᱨᱤᱰᱟᱹᱫ ᱪᱤᱨᱤᱫ ᱚᱲᱟᱜ, ᱱᱟᱞᱟ ᱨᱮᱭᱟᱜ ᱞᱚᱥᱚᱫ ᱟᱨ ᱰᱚᱵᱷᱟᱜ ᱨᱮᱭᱟᱜ ᱡᱚᱵᱽᱨᱟ ᱫᱟᱜ ᱛᱮ ᱥᱤᱠᱲᱤᱡ ᱠᱚᱣᱟᱜ ᱩᱛᱯᱟᱛ᱾ ᱨᱳᱜᱽ ᱟᱡᱟᱨ ᱨᱮᱠᱚ ᱯᱟᱲᱟᱜ ᱠᱟᱱᱟ ᱥᱟᱭ ᱥᱟᱭ ᱱᱤᱫᱷᱟᱹᱱ ᱜᱤᱫᱽᱨᱟᱹ ᱠᱚ᱾ ᱦᱮᱸ? ᱟᱢ ᱦᱮᱸ? ᱠᱟᱱᱟ? ᱦᱮᱸ? ᱦᱮᱸ᱾ ᱢᱮᱱᱠᱷᱟᱱ ᱚᱠᱚᱭ ᱥᱚᱨᱠᱟᱨ ᱦᱚᱸ ᱛᱤᱦᱤᱧ ᱦᱟᱹᱵᱤᱡ ᱟᱠᱚᱣᱟᱜ ᱡᱟᱭᱜᱟ ᱛᱮ ᱨᱩᱣᱟᱹᱲ ᱠᱚ ᱨᱮᱭᱟᱜ ᱠᱟᱜᱚᱡᱽ ᱵᱟᱝ ᱠᱚ ᱧᱮᱞ ᱧᱟᱢ ᱟᱠᱟᱱᱟ᱾ ᱟᱸᱡᱚᱢᱟᱵᱚᱱ ᱥᱟᱥᱮᱛᱚᱜ ᱠᱟᱱ ᱥᱟᱱᱛᱟᱞ ᱠᱚᱣᱟᱜ ᱢᱚᱱ ᱨᱮᱭᱟᱜ ᱠᱟᱛᱷᱟ᱾ ᱱᱚᱰᱮ? ᱜᱚᱱᱰᱚᱜᱳᱞ ᱵᱚᱪᱷᱚᱨ ᱠᱷᱚᱡ᱾ ᱦᱮᱸ᱾ ᱟᱪᱪᱷᱟ, ᱱᱚᱰᱮ ᱯᱮ ᱛᱟᱦᱮᱱ ᱠᱷᱟᱱ ᱪᱮᱫ ᱠᱚ ᱠᱚᱥᱴᱚ, ᱪᱮᱫ ᱞᱮᱠᱟ ᱯᱮ ᱟᱹᱭᱠᱟᱹᱣ ᱮᱫᱟ? ᱠᱚᱥᱴᱚ ᱡᱟᱦᱟᱱᱟᱜ ᱚᱱᱠᱟ ᱛᱟᱦᱮᱱ? ᱠᱚᱥᱴᱚ ᱜᱮ, ᱟᱹᱰᱤ ᱠᱚᱥᱴᱚ᱾ ᱦᱮᱸ᱾ ᱪᱮᱫ ᱦᱚᱸ ᱵᱟᱞᱮ ᱧᱟᱢ ᱮᱫᱟ ᱥᱚᱨᱠᱟᱨᱟᱜ᱾ ᱦᱮᱸ᱾ ᱪᱮᱫ ᱞᱮᱠᱟ ᱯᱮ ᱟᱹᱥᱩᱞᱚᱜ ᱠᱟᱱᱟ? ᱪᱮᱫ ᱞᱮᱠᱟ ᱯᱮ ᱡᱚᱢ ᱧᱩᱭᱮᱫᱟ? ᱪᱮᱫ ᱞᱮᱠᱟ ᱯᱮ ᱛᱟᱦᱮᱱ ᱫᱟ? ᱦᱮᱸ᱾ ᱚᱠᱟ ᱠᱚᱨᱮ ᱯᱮ ᱠᱟᱢᱞᱟᱜ ᱠᱟᱱᱟ? ᱩᱱᱠᱩ ᱵᱟᱝᱜᱟᱞᱤ ᱠᱚᱴᱷᱮᱡ᱾ ᱦᱮᱸ᱾ ᱟᱨ ᱞᱮ ᱡᱚᱢ ᱮᱫᱟ᱾ ᱦᱮᱸ᱾ ᱟᱪᱪᱷᱟ᱾ ᱦᱟᱴᱟᱜ ᱠᱷᱟᱹᱪᱞᱟᱹᱜ ᱦᱚᱸ ᱵᱟᱝ ᱟᱹᱠᱷᱨᱤᱧᱚᱜ ᱠᱟᱱ ᱛᱟᱞᱮᱭᱟ᱾ ᱦᱮᱸ᱾ ᱟᱪᱪᱷᱟ᱾ ᱪᱮᱫ ᱠᱚ ᱢᱮᱛᱟᱜᱼᱟ, ᱜᱤᱫᱟᱹᱨ ᱯᱤᱫᱟᱹᱨ ᱠᱚ ᱪᱮᱫ ᱞᱮᱠᱟ ᱯᱮ ᱯᱟᱲᱦᱟᱣ ᱦᱚᱪᱚᱭᱮᱫ ᱠᱚᱣᱟ? ᱡᱟᱦᱟᱸ ᱞᱮᱠᱟ ᱠᱚᱥᱴᱚ ᱢᱚᱥᱴᱚ᱾ ᱦᱮᱸ᱾ ᱡᱚᱢ ᱵᱟᱝ ᱡᱚᱢ ᱠᱟᱛᱮ, ᱱᱟᱞᱦᱟ ᱠᱟᱛᱮ᱾ ᱦᱮᱸ, ᱱᱟᱞᱦᱟ ᱛᱩᱢᱟᱹᱞ ᱠᱟᱛᱮ᱾ ᱟᱪᱪᱷᱟ, ᱟᱪᱪᱷᱟ᱾ ᱟᱨ ᱪᱮᱫ ᱠᱚ ᱢᱮᱛᱟᱜᱼᱟ, ᱨᱩᱣᱟᱹ ᱦᱟᱹᱥᱩ ᱠᱚ ᱦᱩᱭᱩᱜ ᱠᱟᱱᱟ ᱥᱮ ᱪᱮᱫ ᱥᱚᱢᱚᱭ ᱥᱚᱢᱚᱭ ᱨᱮ? ᱥᱚᱢᱚᱭ ᱫᱚ ᱪᱮᱫ, ᱱᱚᱜᱼᱚᱭ ᱨᱩᱣᱟᱹ ᱦᱟᱹᱥᱩ ᱛᱮᱢᱟᱞᱮ ᱛᱷᱟᱠᱟᱣ ᱟᱠᱟᱱ ᱱᱚᱜᱼᱚᱭ᱾ ᱦᱮᱸ᱾ ᱪᱮᱫ ᱦᱚᱸ ᱵᱟᱞᱮ ᱧᱟᱢᱮᱫ ᱠᱟᱱ ᱥᱚᱨᱠᱟᱨᱤ, ᱥᱚᱡᱚᱞ ᱥᱤᱝ ᱵᱚᱞᱮ ᱢᱮᱱ ᱠᱮᱫᱟ, ᱯᱚᱭᱥᱟᱧ ᱮᱢᱟ ᱯᱮᱭᱟ, ᱵᱟᱭ ᱮᱢᱟᱣᱟᱫ ᱞᱮᱭᱟ᱾ ᱟᱪᱪᱷᱟ᱾ ᱟᱪᱪᱷᱟ, ᱥᱚᱨᱠᱟᱨᱤ ᱚᱲᱟᱜ ᱠᱚᱯᱮ ᱧᱟᱢ ᱮᱫᱟ ᱥᱮ ᱵᱟᱝ? ᱵᱟᱞᱮ ᱧᱟᱢ ᱠᱟᱜᱼᱟ ᱟᱞᱮ ᱫᱚ᱾ ᱟᱨ ᱥᱚᱨᱠᱟᱨᱤ ᱪᱟᱣᱞᱮ ᱯᱮ ᱧᱟᱢ ᱮᱫᱟ ᱥᱮ ᱵᱟᱝ? ᱚᱱᱮ ᱨᱮᱥᱚᱱ ᱤᱭᱟᱹ ᱛᱮ, ᱨᱮᱥᱚᱱ ᱨᱮᱱᱟᱜ ᱞᱮ ᱧᱟᱢ ᱵᱟᱲᱟᱭᱮᱫᱟ ᱤᱱᱟᱹᱜᱮ᱾ ᱟᱪᱪᱷᱟ, ᱟᱪᱪᱷᱟ, ᱢᱟᱨᱮ ᱡᱟᱭᱜᱟ ᱛᱮ ᱪᱮᱫᱟᱜ ᱵᱟᱯᱮ ᱨᱩᱣᱟᱹᱲᱚᱜ ᱠᱟᱱᱟ? ᱵᱟᱞᱮ ᱨᱩᱣᱟᱹᱲᱚᱜ ᱠᱟᱱᱟ ᱵᱚᱛᱚᱨ ᱤᱭᱟᱹᱛᱮ᱾ ᱟᱪᱪᱷᱟ᱾ ᱟᱨ ᱦᱟᱥᱟ ᱡᱟᱭᱜᱟ ᱦᱚᱸ ᱥᱟᱱᱟᱢ ᱟᱹᱰᱤ ᱫᱤᱱ ᱨᱮᱠᱚ ᱟᱹᱠᱷᱨᱤᱧ ᱪᱟᱵᱟ ᱠᱮᱫ ᱛᱟᱞᱮᱭᱟ᱾ ᱦᱮᱸ᱾ ᱚᱱᱟᱛᱮ ᱢᱩᱥᱞᱟᱹ ᱠᱚ ᱦᱟᱛ ᱪᱟᱵᱟ ᱠᱮᱫ ᱛᱟᱞᱮᱭᱟ᱾ ᱟᱪᱪᱷᱟ, ᱛᱟᱨ ᱢᱟᱱᱮ ᱟᱯᱮᱭᱟᱜ ᱚᱠᱟᱴᱟᱜ ᱡᱟᱭᱜᱟ ᱛᱟᱦᱮᱸ ᱠᱟᱱᱟ, ᱚᱱᱟ ᱫᱚ ᱢᱩᱥᱞᱟᱹ ᱡᱚᱨᱢᱚᱴ ᱛᱮᱠᱚ ᱦᱟᱛᱟᱣ ᱟᱠᱟᱫ ᱥᱮ ᱪᱮᱫ ᱞᱮᱠᱟ? ᱥᱟᱵ ᱠᱟᱜ ᱢᱮ, ᱞᱟᱦᱟ ᱛᱮ ᱜᱚᱲᱚᱢ ᱦᱟᱲᱟᱢ ᱛᱟᱠᱚ ᱠᱚ ᱟᱹᱠᱷᱨᱤᱧ ᱵᱟᱲᱟ ᱟᱠᱟᱫ ᱛᱟᱦᱮᱸᱫ᱾ ᱦᱮᱸ᱾ ᱟᱨ ᱱᱤᱛᱚᱜ ᱢᱟ ᱛᱷᱚᱲᱟ ᱜᱟᱱ ᱢᱮᱱᱟᱜᱼᱟ, ᱚᱱᱟ ᱢᱟ ᱟᱹᱫᱷᱤ ᱢᱟᱹᱫᱷᱤ ᱠᱚ ᱪᱟᱥᱚᱜ ᱠᱟᱱᱟ᱾ ᱟᱪᱪᱷᱟ, ᱪᱮᱫ ᱠᱚ ᱢᱮᱛᱟᱜ ᱠᱟᱱᱟ, ᱱᱚᱜᱼᱚ ᱱᱚᱝᱠᱟ ᱟᱹᱰᱤ ᱠᱩᱪᱤᱛ ᱯᱮ ᱛᱟᱦᱮᱱ ᱠᱟᱱᱟ ᱢᱤᱫᱴᱷᱮᱡ ᱢᱤᱫᱴᱷᱮᱡ᱾ ᱦᱮᱸ᱾ ᱮᱴᱟᱜ ᱨᱮ ᱛᱟᱦᱮᱱ ᱨᱮᱭᱟᱜ ᱢᱚᱛᱞᱚᱵ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱯᱷᱟᱭᱞᱟᱣ ᱡᱟᱭᱜᱟ ᱨᱮ ᱚᱱᱠᱟ ᱥᱚᱨᱠᱟᱨ ᱡᱩᱫᱤ ᱮᱢᱟ ᱯᱮ ᱠᱷᱟᱡ? ᱞᱮᱠᱷᱟᱡ ᱫᱚ ᱮᱱᱛᱮᱫ ᱞᱮ ᱪᱟᱞᱟᱜᱼᱟ, ᱥᱚᱨᱠᱟᱨᱮ ᱮᱢᱟ ᱞᱮ ᱠᱷᱟᱡ ᱯᱷᱟᱭᱞᱟᱣ ᱡᱟᱭᱜᱟ ᱨᱮ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ᱾ ᱱᱚᱣᱟ ᱠᱚᱨᱮ ᱩᱱᱟᱹᱜ ᱞᱮᱛᱨᱟ, ᱴᱷᱤᱠ ᱜᱮᱭᱟ? ᱚᱱᱠᱟ ᱯᱞᱟᱥᱴᱤᱠ ᱠᱚ, ᱱᱟᱞᱟ ᱠᱚ ᱱᱚᱰᱮ ᱢᱮᱱᱟᱜᱼᱟ᱾ ᱟᱪᱪᱷᱟ, ᱥᱤᱠᱲᱤᱡ ᱪᱮᱫ ᱞᱮᱠᱟ? ᱟᱹᱰᱤ ᱨᱟᱸᱜᱟᱣ ᱢᱮᱱᱟᱜ ᱠᱚᱣᱟ᱾ ᱦᱮᱸ, ᱧᱮᱞᱮ ᱞᱮᱠᱟ᱾ ᱧᱮᱞᱮ ᱞᱮᱠᱟ ᱥᱮ ᱵᱟᱝ? ᱦᱮᱸ᱾ ᱦᱮᱸ᱾ ᱟᱨ ᱨᱚ ᱠᱚ? ᱨᱚ ᱠᱚᱦᱚᱸ ᱢᱮᱱᱟᱜ ᱠᱚᱣᱟ᱾ ᱥᱤᱠᱲᱤᱡ ᱜᱚᱡᱚᱜ ᱞᱟᱹᱜᱤᱫ? ᱵᱟᱝ, ᱵᱟᱞᱮ ᱟᱹᱜᱩ ᱠᱟᱜᱼᱟ ᱟᱨ ᱵᱟᱠᱚ ᱮᱢ ᱠᱟᱣᱟᱫ ᱞᱮᱭᱟ᱾ ᱟᱪᱪᱷᱟ, ᱴᱷᱤᱠ ᱜᱮᱭᱟ᱾ ᱦᱮᱸ? ᱠᱷᱟᱹᱞᱤ ᱨᱮᱥᱚᱱ ᱛᱮᱦᱚᱸ, ᱚᱱᱟ ᱦᱚᱸ ᱡᱚᱨᱟᱭ ᱛᱮ ᱨᱮᱥᱚᱱ ᱞᱮ ᱧᱟᱢ ᱫᱟ᱾ ᱦᱮᱸ, ᱟᱪᱪᱷᱟ, ᱵᱤᱫᱷᱚᱵᱟ ᱯᱮᱱᱥᱚᱱ ᱠᱚᱢ ᱧᱟᱢ ᱫᱟ ᱥᱮ ᱵᱟᱝ? ᱵᱟᱪᱚ᱾ ᱦᱮᱸ? ᱟᱨ ᱡᱚᱵ ᱠᱟᱨᱰ ᱠᱚ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱡᱚᱵ ᱠᱟᱨᱰ ᱫᱚ ᱵᱟᱹᱱᱩᱜᱼᱟ ᱤᱧᱟᱹᱜ ᱫᱚ᱾ ᱟᱨ ᱚᱨᱩᱱᱳᱫᱚᱭ? ᱚᱨᱩᱱᱳᱫᱚᱭ ᱵᱟᱹᱧ ᱧᱟᱢ ᱫᱟ ᱤᱧ ᱫᱚ᱾ ᱚᱱᱟ ᱫᱚ ᱵᱟᱹᱧ ᱧᱟᱢ ᱫᱟ, ᱡᱚᱵ ᱠᱟᱨᱰ ᱦᱚᱸ ᱵᱟᱹᱱᱩᱜ ᱛᱤᱧᱟᱹ᱾ ᱦᱮᱸ᱾ ᱠᱷᱟᱹᱞᱤ ᱨᱮᱥᱚᱱ ᱛᱮ᱾ ᱟᱪᱪᱷᱟ, ᱚᱱᱠᱟ ᱟᱹᱰᱤ ᱛᱮᱫ ᱟᱹᱰᱤ ᱞᱮᱛᱨᱟ ᱱᱚᱣᱟ ᱠᱚᱨᱮ ᱧᱮᱞᱚᱜ ᱠᱟᱱᱟ, ᱦᱮᱸ? ᱥᱤᱠᱲᱤᱡ ᱠᱚᱠᱚ ᱜᱮᱜᱮᱨ ᱠᱟᱱᱟ ᱥᱮ ᱪᱮᱫ ᱞᱮᱠᱟ? ᱵᱟᱠᱷᱟᱡ ᱫᱚ ᱥᱤᱠᱲᱤᱡ ᱟᱨ ᱨᱚ, ᱦᱟᱭ ᱨᱮ, ᱢᱚᱥᱟᱨᱤ ᱵᱮᱜᱚᱨ ᱛᱮ ᱨᱩᱣᱟᱹ ᱫᱚᱞᱮ ᱨᱩᱣᱟᱹᱜ ᱠᱟᱱ ᱜᱮᱭᱟ᱾ ᱟᱪᱪᱷᱟ, ᱱᱚᱰᱮ ᱪᱮᱫ ᱠᱚ ᱢᱮᱛᱟᱜᱼᱟ, ᱥᱯᱨᱮ ᱞᱟᱹᱜᱤᱫ ᱠᱚ ᱦᱤᱡᱩᱜᱼᱟ ᱥᱮ ᱵᱟᱝ ᱥᱚᱨᱠᱟᱨ ᱥᱮᱫ ᱠᱷᱚᱱ? ᱵᱟᱠᱚ ᱦᱤᱡᱩᱜ ᱠᱟᱱᱟ ᱮᱱᱛᱮᱫ᱾ ᱦᱮᱸ᱾ ᱩᱱᱟᱹᱜ ᱫᱤᱱ ᱫᱚ ᱵᱟᱠᱚ ᱦᱤᱡᱩᱜ ᱠᱟᱱᱟ ᱛᱟᱦᱮᱸᱫ᱾ ᱚᱸᱰᱮ ᱩᱱᱟᱹᱜ ᱫᱤᱱ ᱠᱚ ᱮᱢᱟᱫ ᱞᱮᱭᱟ, ᱵᱟᱠᱚ ᱦᱤᱡᱩᱜ ᱠᱟᱱᱟ ᱥᱩᱠᱨᱤ ᱵᱟᱠᱷᱨᱟ᱾ ᱠᱟᱹᱢᱤ ᱫᱚ ᱢᱟᱹᱡᱷᱤ ᱠᱟᱢᱞᱟ, ᱠᱟᱢᱞᱟ ᱠᱟᱹᱢᱤ᱾ ᱟᱫᱚ ᱟᱫᱚᱢ ᱦᱚᱲ ᱫᱚ ᱦᱟᱹᱠᱩ ᱜᱚᱡ, ᱢᱚᱴᱟᱢᱩᱴᱤ ᱵᱮᱝᱜᱚᱞ ᱥᱮᱝᱜᱚᱞ᱾ ᱢᱟᱨᱮ ᱡᱟᱭᱜᱟ ᱨᱩᱣᱟᱹᱲᱚᱜ ᱥᱟᱱᱟ ᱯᱮᱭᱟ ᱥᱮ ᱵᱟᱝ? ᱨᱩᱣᱟᱹᱲ ᱠᱟᱛᱮ ᱦᱚᱸ ᱢᱩᱥᱞᱟᱹ ᱥᱚᱸᱜᱮ ᱱᱚᱝᱠᱟ ᱥᱟᱸᱜᱮ, ᱟᱢ ᱫᱚ ᱚᱲᱟᱜ ᱫᱚ ᱵᱟᱢ ᱛᱟᱦᱮᱱᱟ᱾ ᱟᱨ ᱢᱩᱥᱞᱟᱹ ᱢᱟ ᱵᱟᱵᱚᱱ ᱵᱟᱰᱟᱭ ᱜᱮᱭᱟ ᱡᱮ ᱟᱭᱳ ᱞᱳᱠ᱾ ᱟᱨ ᱩᱱᱠᱩ ᱫᱚ ᱥᱟᱞᱟ ᱫᱤᱱ ᱦᱤᱞᱳᱜ ᱪᱟᱞᱟᱣ ᱟᱢᱟ᱾ ᱪᱮᱫ ᱪᱚ, ᱪᱮᱫ ᱪᱚ, ᱦᱟᱱᱟ ᱪᱚ, ᱱᱚᱣᱟ ᱪᱚ᱾ ᱪᱮᱫ ᱤᱭᱟᱹ ᱞᱚᱞᱤᱯᱚᱯ ᱟᱹᱜᱩ ᱛᱚᱨᱟᱭ ᱢᱮᱥᱮ᱾ ᱵᱟᱭ ᱡᱚᱢ ᱫᱟᱲᱮᱭᱟᱜᱼᱟ ᱩᱱᱤ, ᱵᱟᱭ ᱡᱚᱢ ᱫᱟᱲᱮᱭᱟᱜᱼᱟ᱾ ᱥᱟᱞᱟ ᱥᱚᱝᱠᱷᱟ ᱡᱟᱹᱥᱛᱤ᱾ ᱟᱨᱮ, ᱱᱚᱰᱮ ᱥᱩᱵᱤ ᱠᱟᱱ ᱠᱚᱜᱮ ᱞᱟᱹᱲᱦᱟᱹᱭᱚᱜ ᱠᱟᱱᱟ᱾ ᱵᱟᱞᱮ ᱫᱟᱲᱮᱭᱟᱜᱼᱟ᱾ ᱵᱟᱨᱭᱟ ᱟᱹᱜᱩ ᱛᱚᱨᱟᱭ ᱢᱮ᱾ ᱛᱚᱵᱮ ᱟᱹᱰᱤ ᱢᱩᱥᱠᱤᱞ ᱨᱮ ᱦᱮᱱᱟᱜ ᱞᱮᱭᱟ᱾ ᱟᱹᱰᱤ ᱢᱩᱥᱠᱤᱞ ᱨᱮ ᱦᱮᱱᱟᱜ ᱞᱮᱭᱟ᱾ ᱦᱚᱸᱜᱼᱚᱭ ᱚᱲᱟᱜ ᱦᱚᱸ ᱵᱟᱞᱮ ᱧᱟᱢ ᱮᱫᱟ, ᱪᱮᱫ ᱦᱚᱸ ᱵᱟᱞᱮ ᱧᱟᱢ ᱮᱫᱟ᱾ ᱟᱨ ᱢᱤᱫ ᱥᱮᱫ ᱠᱟᱛᱮ ᱥᱤᱠᱲᱤᱡ ᱠᱚ ᱟᱹᱰᱤ ᱟᱸᱴ ᱦᱮᱱᱟᱜ ᱠᱚᱣᱟ, ᱢᱚᱥᱟᱨᱤ ᱠᱚᱦᱚᱸ ᱵᱟᱞᱮ ᱧᱟᱢ ᱮᱫᱟ, ᱪᱮᱫ ᱜᱮ ᱵᱟᱞᱮ ᱧᱟᱢ ᱮᱫᱟ᱾ ᱟᱹᱰᱤ ᱢᱩᱥᱠᱤᱞ ᱨᱮ ᱦᱮᱱᱟᱜ ᱞᱮᱭᱟ, ᱟᱹᱰᱤ ᱠᱩᱪᱤᱛ ᱨᱮ, ᱮᱰᱮ ᱮᱰᱮ ᱚᱲᱟᱜ ᱦᱮᱱᱟᱜ ᱛᱟᱞᱮᱭᱟ᱾ ᱡᱚᱢ ᱧᱩ ᱨᱮᱭᱟᱜ ᱴᱷᱤᱠᱟᱹᱱᱟ ᱵᱟᱹᱱᱩᱜᱼᱟ᱾ ᱦᱚᱸᱜᱼᱚᱭ ᱦᱟᱹᱡᱨᱤ ᱢᱩᱡᱨᱤ ᱠᱟᱛᱮ ᱡᱟ ᱜᱮᱞᱮ ᱟᱹᱜᱩᱭᱟ, ᱡᱚᱢᱟᱞᱮ᱾ ᱤᱱᱟᱹᱜᱮ ᱟᱞᱮᱭᱟᱜ ᱫᱚ᱾ ᱟᱪᱪᱷᱟ, ᱛᱤᱱᱟᱹᱜ ᱩᱢᱮᱨ ᱦᱩᱭᱩᱜ ᱠᱟᱱ ᱛᱟᱢᱟ? ᱩᱢᱮᱨ ᱱᱤᱛᱚᱜ ᱤᱧᱟᱹᱜ 70 ᱜᱟᱱ᱾ ᱟᱪᱪᱷᱟ, ᱵᱤᱫᱷᱚ ᱯᱮᱱᱥᱚᱱ ᱮᱢ ᱧᱟᱢ ᱮᱫᱟ ᱥᱮ ᱵᱟᱝ? ᱧᱟᱢᱮᱫ ᱠᱟᱱ ᱜᱮᱭᱟ, ᱟᱹᱰᱤ ᱠᱚᱢ ᱵᱮᱥᱤ ᱧᱟᱢ ᱮᱫᱟ᱾ ᱚᱠᱚᱭ ᱪᱟᱸᱫᱳ ᱨᱮ 500, ᱚᱠᱚᱭ 700, ᱤᱱᱠᱟᱹ ᱧᱟᱢ ᱮᱫᱟ, ᱚᱱᱟ ᱠᱷᱚᱱ ᱡᱟᱹᱥᱛᱤ ᱵᱟᱹᱧ ᱧᱟᱢ ᱮᱫᱟ᱾ ᱟᱪᱪᱷᱟ, ᱟᱪᱪᱷᱟ, ᱟᱪᱪᱷᱟ᱾ ᱵᱟᱠᱚ ᱤᱢᱟᱹᱧ ᱠᱟᱱᱟ᱾ ᱟᱪᱪᱷᱟ, ᱱᱚᱜᱼᱚᱭ ᱠᱟᱡᱟᱠ ᱥᱤᱠᱲᱤᱡ ᱢᱮᱱᱟᱜ ᱠᱚᱣᱟ ᱱᱚᱣᱟ ᱡᱟᱭᱜᱟ ᱨᱮ ᱦᱮᱡ ᱠᱟᱛᱮ, ᱟᱹᱰᱤ ᱞᱮᱛᱨᱟ ᱱᱚᱣᱟ ᱠᱚ ᱮᱨᱤᱭᱟ ᱨᱮ᱾ ᱦᱮᱸ, ᱟᱹᱰᱤ ᱠᱟᱡᱟᱠ ᱨᱩᱣᱟᱹᱜ ᱠᱟᱱᱟ ᱯᱮ ᱥᱮ ᱪᱮᱫ? ᱨᱩᱣᱟᱹ ᱫᱤᱧ ᱢᱟ, ᱦᱮᱸ, ᱮᱱᱠᱷᱟᱱ ᱨᱩᱣᱟᱹ ᱫᱤᱧ, ᱛᱮᱦᱮᱧ ᱵᱟᱝᱠᱷᱟᱡ ᱵᱟᱹᱧ ᱛᱟᱲᱟᱢ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱚᱱᱟᱛᱮ ᱫᱚᱨᱠᱷᱟᱥᱛᱚ ᱵᱟᱲᱟ ᱞᱤᱫᱟᱹᱧ, ᱚᱱᱟ ᱦᱚᱸ ᱵᱟᱝ ᱦᱩᱭᱩᱜ ᱠᱟᱱ ᱛᱤᱧᱟ᱾ ᱡᱟᱦᱟᱱᱟᱜ ᱵᱚᱞᱮ 3 ᱴᱟᱠᱟ ᱥᱟᱭᱠᱮᱞ ᱤᱧ ᱧᱟᱢᱟ, ᱚᱱᱟ ᱦᱚᱸ ᱵᱟᱹᱧ ᱧᱟᱢ ᱮᱫᱟ᱾ ᱟᱹᱰᱤ ᱨᱚᱠᱚᱢ ᱢᱩᱥᱠᱤᱞ ᱨᱮ ᱦᱤᱱᱟᱹᱧᱟ ᱤᱧ ᱫᱚ᱾ ᱟᱪᱪᱷᱟ, ᱱᱚᱰᱮ ᱱᱮᱛᱟ ᱠᱚᱠᱚ ᱦᱤᱡᱩᱜᱼᱟ ᱥᱮ ᱵᱟᱠᱚ ᱦᱤᱡᱩᱜᱼᱟ? ᱵᱟᱠᱚ ᱦᱤᱡᱩᱜᱼᱟ᱾ ᱦᱮᱸ? ᱵᱟᱠᱚ ᱦᱮᱡ ᱵᱟᱲᱟ ᱟᱠᱟᱱᱟ᱾ ᱵᱷᱳᱴ ᱥᱚᱢᱚᱭ? ᱵᱷᱳᱴ ᱥᱚᱢᱚᱭ ᱫᱚ ᱮᱱᱛᱮᱫ, ᱵᱷᱳᱴ ᱥᱚᱢᱚᱭ, ᱚᱠᱟ ᱦᱤᱞᱳᱜ ᱵᱷᱳᱴ ᱦᱩᱭᱩᱜᱼᱟ, ᱮᱱ ᱦᱤᱞᱳᱜ ᱫᱚ ᱦᱤᱡᱩᱜ ᱜᱮᱭᱟ ᱠᱚ ᱱᱮᱛᱟ᱾ ᱚᱱᱟ ᱞᱟᱦᱟᱨᱮ, ᱢᱤᱫ ᱵᱟᱨ ᱫᱤᱱ ᱞᱟᱦᱟ ᱨᱮᱠᱚ ᱦᱤᱡᱩᱜᱼᱟ᱾ ᱪᱮᱫ ᱠᱚ ᱢᱮᱛᱟ ᱯᱮᱭᱟ? ᱪᱮᱫ ᱠᱚ ᱢᱮᱛᱟ ᱠᱚᱣᱟ ᱠᱚ, ᱢᱟ ᱵᱷᱳᱴ ᱮᱢ ᱯᱮ, ᱱᱚᱝᱠᱟ ᱱᱚᱝᱠᱟ, ᱦᱟᱱᱟ ᱥᱮ ᱱᱚᱣᱟ ᱧᱟᱢᱚᱜᱼᱟ ᱦᱟᱸᱜ᱾ ᱦᱮᱸ, ᱚᱱᱠᱟᱭᱟᱠᱚ᱾ ᱟᱫᱚ ᱟᱞᱮ ᱦᱚᱸᱞᱮ ᱢᱮᱱᱟ, ᱦᱮᱸ, ᱟᱪᱪᱷᱟ, ᱧᱟᱢ ᱠᱷᱟᱱ ᱧᱟᱢᱚᱜᱼᱟ᱾ ᱤᱧ ᱫᱚ ᱥᱚᱡᱚᱞ ᱥᱤᱝ, ᱥᱚᱡᱚᱞ ᱥᱤᱝ᱾ ᱥᱚᱡᱚᱞ ᱥᱤᱝ, ᱩᱱᱤ ᱦᱮᱡ ᱵᱟᱲᱟᱜᱼᱟᱭ᱾ 96 ᱥᱟᱞ ᱨᱮᱫᱚ ᱜᱟᱯᱟ ᱫᱤᱱ ᱫᱚ ᱵᱟᱯᱮ ᱫᱟᱹᱲ ᱞᱮᱫ ᱛᱮ? ᱟᱞᱮ 1996 ᱥᱚᱱ ᱨᱮᱜᱮ ᱮᱱᱛᱮᱫ ᱞᱮ ᱫᱟᱹᱲ ᱞᱮᱫᱟ᱾ ᱟᱫᱚ ᱟᱞᱮ ᱥᱚᱨᱚᱯᱟᱲᱟ ᱨᱮᱞᱮ ᱛᱟᱦᱮᱸ ᱠᱟᱱᱟ᱾ ᱟᱫᱚ ᱥᱚᱨᱚᱯᱟᱲᱟ ᱨᱮᱜᱮ ᱚᱱᱠᱟ ᱜᱮ ᱜᱟᱹᱰᱤ ᱠᱷᱚᱡ ᱚᱨ ᱯᱷᱮᱰ ᱠᱟᱛᱮ ᱠᱚ ᱢᱟᱜ ᱠᱮᱫ ᱞᱮᱭᱟ᱾ ᱟᱨᱦᱚᱸ ᱠᱮᱢᱯ ᱦᱚᱸᱠᱚ ᱟᱠᱨᱚᱢᱚᱱ ᱠᱮᱫ ᱛᱟᱞᱮᱭᱟ᱾ ᱚᱱᱟ ᱞᱮᱠᱟᱛᱮ ᱟᱞᱮ ᱰᱤᱥᱤ ᱞᱮ ᱪᱟᱞᱟᱣ ᱞᱮᱱᱟ, ᱰᱤᱥᱤ ᱥᱟᱱᱛᱤ ᱢᱤᱴᱤᱝ ᱢᱮᱱᱛᱮ᱾ ᱟᱞᱮ ᱞᱮ ᱢᱮᱛᱟ ᱫᱮᱭᱟ, ᱵᱮᱥ ᱯᱷೌᱡᱤ ᱡᱩᱫᱤ ᱵᱟᱢ ᱮᱢ ᱫᱟᱲᱮᱭᱟᱜ ᱠᱷᱟᱱ, ᱱᱚᱜᱼᱚ ᱱᱚᱝᱠᱟ ᱯᱷೌᱡᱤᱢ ᱮᱢ ᱠᱟᱜ ᱠᱚᱣᱟ, ᱮᱱ ᱨᱮᱦᱚᱸ ᱟᱞᱮᱭᱟᱜ ᱠᱮᱢᱯ ᱨᱮᱠᱚ ᱟᱠᱨᱚᱢᱚᱱ ᱠᱮᱫ ᱞᱮᱭᱟ᱾ ᱛᱚ ᱚᱱᱟ ᱞᱮᱠᱟᱛᱮ ᱟᱞᱮ ᱞᱮ ᱢᱮᱛᱟ ᱫᱮᱭᱟ, ᱛᱚ ᱱᱚᱰᱮ ᱵᱟᱢ ᱫᱚᱦᱚ ᱞᱮᱭᱟ ᱥᱮ ᱚᱠᱟᱨᱮᱢ ᱫᱚᱦᱚ ᱞᱮᱭᱟ, ᱟᱞᱮ ᱫᱚ ᱢᱚᱡᱽ ᱡᱟᱭᱜᱟ ᱨᱮᱜᱮ ᱫᱚᱦᱚ ᱞᱮᱢ᱾ ᱟᱞᱮ ᱩᱱᱟᱹᱜ ᱫᱤᱱ ᱠᱷᱚᱱ ᱟᱞᱮ ᱠᱚᱣᱟᱜ ᱟᱹᱫᱤᱵᱟᱹᱥᱤᱭᱟᱜ ᱜᱚᱱᱰᱚᱜᱳᱞ ᱵᱟᱹᱧ ᱟᱸᱡᱚᱢ ᱟᱠᱟᱫ ᱛᱟᱦᱮᱸᱫ, ᱤᱧ ᱧᱮᱞ ᱠᱮᱫᱟ, ᱚᱢᱵᱟ ᱡᱟᱯᱟᱜ ᱞᱮ ᱫᱟᱹᱲ ᱠᱮᱫᱟ ᱟᱨ ᱞᱮ ᱵᱟᱧᱪᱟᱣ ᱟᱠᱟᱱᱟ᱾ ᱛᱤᱦᱤᱧ ᱡᱩᱫᱤ ᱵᱮᱥ ᱯᱷೌᱡᱤ ᱵᱟᱢ ᱮᱢ ᱫᱟᱲᱮᱭᱟᱞᱮ ᱠᱷᱟᱡ ᱫᱚ, ᱛᱚᱵᱮ ᱟᱢ ᱚᱠᱟᱨᱮᱢ ᱫᱚᱦᱚ ᱞᱮᱭᱟ, ᱟᱢᱮᱢ ᱵᱟᱰᱟᱭᱟ᱾ ᱛᱚ ᱩᱱᱤ ᱫᱚ ᱪᱮᱫ ᱮ ᱪᱮᱠᱟ ᱠᱮᱫᱟ, ᱱᱚᱭᱴᱤ ᱴᱚᱞᱟᱭ ᱞᱤᱥ ᱠᱮᱫᱟ᱾ ᱞᱤᱥ ᱠᱟᱛᱮ ᱠᱚᱠᱲᱟᱡᱷᱟᱲ ᱠᱷᱚᱡ ᱜᱟᱹᱰᱤ ᱤᱫᱤ ᱠᱟᱛᱮ ᱩᱰᱩᱠ ᱟᱠᱟᱫ ᱞᱮᱭᱟ ᱟᱞᱮ ᱫᱚ᱾ ᱥᱚᱨᱚᱞᱯᱟᱲᱟ ᱠᱷᱚᱡ? ᱥᱚᱨᱚᱞᱯᱟᱲᱟ ᱠᱷᱚᱡ᱾ ᱦᱮᱸ, ᱢᱟᱨᱮ ᱡᱟᱭᱜᱟ ᱫᱚ ᱢᱮᱱᱟᱜ ᱛᱟᱯᱮᱭᱟ ᱥᱮ ᱵᱟᱝ? ᱢᱟᱨᱮ ᱡᱟᱭᱜᱟ ᱵᱟᱹᱱᱩᱜ ᱛᱟᱞᱮᱭᱟ᱾ ᱦᱮᱸ᱾ ᱟᱪᱪᱷᱟ, ᱞᱟᱦᱟ ᱛᱮᱯᱮ ᱛᱟᱦᱮᱸ ᱠᱟᱱ ᱚᱱᱟ ᱠᱚ ᱡᱟᱭᱜᱟ ᱫᱚ ᱱᱤᱛᱚᱜ ᱫᱚ ᱮᱴᱟᱜ ᱡᱟᱹᱛ ᱠᱚ ᱤᱭᱟᱹ ᱠᱮᱫᱟ ᱥᱮ? ᱮᱴᱟᱜ ᱡᱟᱹᱛ ᱫᱚ, ᱢᱟᱱᱮ, ᱮᱴᱟᱜ ᱡᱟᱹᱛ ᱫᱚ, ᱢᱟᱱᱮ, ᱵᱚᱞᱚ ᱯᱮᱨᱮᱡ ᱱᱟᱠᱚ ᱮᱱᱛᱮ᱾ ᱦᱳᱭ, ᱛᱟᱨ ᱢᱟᱱᱮ ᱮᱴᱟᱜ ᱦᱚᱲ ᱠᱚ ᱠᱟᱵᱽᱡᱟ ᱠᱮᱫ ᱛᱟᱯᱮᱭᱟ? ᱮᱴᱟᱜ ᱦᱚᱲ ᱠᱚ ᱠᱟᱵᱽᱡᱟ ᱠᱮᱫ ᱛᱟᱞᱮᱭᱟ᱾ ᱚᱠᱚᱭ ᱤᱧ? ᱤᱧ ᱛᱟᱦᱮᱸ ᱠᱟᱱᱟ 20? 25 ᱵᱚᱪᱷᱚᱨ ᱞᱮᱠᱟ᱾ 25 ᱵᱚᱪᱷᱚᱨ᱾ ᱩᱱᱠᱩ ᱫᱚ ᱵᱟᱝ ᱛᱮ, ᱯᱮᱭᱟ ᱜᱤᱫᱽᱨᱟᱹ ᱠᱚ ᱛᱟᱦᱮᱸ ᱠᱟᱱ ᱛᱤᱧᱟ᱾ ᱩᱱ ᱚᱠᱛᱚ ᱨᱮ ᱵᱟᱝ? ᱦᱮᱸ᱾ ᱫᱟᱹᱲ ᱠᱟᱛᱮ ᱢᱤᱫᱴᱮᱡ ᱦᱩᱭ ᱞᱮᱱ ᱛᱤᱧᱟ᱾ ᱟᱪᱪᱷᱟ, ᱱᱚᱰᱮ ᱫᱚ, ᱱᱚᱰᱮ ᱛᱟᱦᱮᱸ ᱠᱟᱛᱮ ᱪᱮᱫ ᱠᱚ ᱚᱥᱩᱵᱤᱫᱷᱟ ᱯᱮ ᱟᱹᱭᱠᱟᱹᱣ ᱫᱟ? ᱟᱞᱮ ᱫᱚ ᱱᱤᱛᱚᱜ ᱫᱚ ᱚᱥᱩᱵᱤᱫᱷᱟ ᱫᱚ ᱪᱮᱫ ᱞᱮ ᱟᱹᱭᱠᱟᱹᱣ ᱫᱟ, ᱡᱮᱱᱮ ᱵᱟᱝ ᱱᱤᱛᱚᱜ ᱫᱚ ᱨᱮᱥᱚᱱ ᱠᱟᱨᱰ ᱠᱚᱞᱮ ᱵᱮᱱᱟᱣ ᱠᱮᱫ ᱛᱮ ᱡᱟᱜᱮ ᱵᱟᱝ ᱛᱷᱚᱲᱟ ᱜᱟᱱ ᱞᱮ ᱥᱚᱦᱟᱭ ᱧᱚᱜ ᱟᱠᱟᱱᱟ᱾ ᱟᱨ ᱚᱠᱚᱭ ᱵᱟᱹᱱᱩᱜ ᱠᱚᱫᱚ ᱮᱱᱛᱮ ᱵᱟᱹᱱᱩᱜ ᱛᱟᱠᱚ ᱰᱚᱠᱩᱢᱮᱱᱴᱥ ᱠᱚ, ᱩᱱᱠᱩ ᱠᱚᱫᱚ ᱦᱟᱨᱚᱱ ᱠᱚᱥᱴᱚ ᱨᱮᱜᱮ ᱢᱮᱱᱟᱜ ᱠᱚᱣᱟ᱾ ᱟᱨ ᱡᱟᱞᱮ ᱵᱮᱱᱟᱣ ᱵᱟᱲᱟ ᱟᱠᱟᱫ ᱫᱚ ᱮᱱᱛᱮ ᱡᱟᱜᱮ ᱪᱟᱸᱫᱳ ᱨᱮ ᱛᱷᱚᱲᱟ ᱛᱷᱚᱲᱤ ᱪᱟᱣᱞᱮ ᱞᱮ ᱧᱟᱢ ᱮᱫᱟ 5 ᱠᱮᱡᱤ ᱠᱟᱛᱮ᱾ ᱟᱪᱪᱷᱟ᱾ ᱤᱱᱟᱹ ᱠᱚᱛᱮ ᱞᱮ ᱛᱷᱚᱲᱟ ᱜᱟᱱ ᱞᱮ ᱥᱚᱦᱟᱭᱚᱜ ᱠᱟᱱᱟ᱾ ᱟᱪᱪᱷᱟ, ᱪᱮᱫ ᱠᱚ ᱢᱮᱛᱟᱜᱼᱟ, ᱟᱹᱥᱩᱞᱚᱜ ᱞᱟᱹᱜᱤᱫ ᱛᱮ ᱪᱮᱫ ᱠᱚᱯᱮ ᱪᱤᱠᱟᱹᱭᱮᱫᱟ? ᱪᱮᱫ ᱠᱚᱢ ᱪᱤᱠᱟᱹᱭᱟ, ᱱᱟᱞᱦᱟ ᱠᱟᱹᱢᱤ᱾ ᱤᱱᱟᱹ ᱠᱚᱜᱮ ᱱᱟᱞᱦᱟᱭ ᱫᱟᱞᱮ᱾ ᱟᱫᱚᱢ ᱦᱚᱲ ᱫᱚ ᱰᱮᱞᱤ ᱠᱚ ᱪᱟᱞᱟᱜ ᱠᱟᱱ ᱛᱟᱞᱮᱭᱟ᱾ ᱠᱚᱲᱟ ᱠᱚᱫᱚ ᱪᱮᱫ ᱠᱚ ᱪᱤᱠᱟᱹᱭᱟ, ᱱᱤᱭᱟᱹ ᱠᱚᱨᱮ ᱴᱮᱸᱜᱚᱡ ᱥᱟᱵ ᱠᱟᱛᱮ ᱠᱟᱹᱢᱤ ᱢᱟ ᱵᱟᱠᱚ ᱵᱟᱰᱟᱭ ᱜᱮ᱾ ᱟᱫᱚ ᱠᱟᱡᱮ ᱛᱮ ᱠᱳᱢᱯᱟᱱᱤ ᱠᱚᱨᱮ ᱠᱟᱹᱢᱤ ᱠᱚ ᱪᱟᱞᱟᱜ ᱠᱟᱱᱟ᱾ ᱚᱱᱛᱮ ᱠᱷᱚᱡ ᱠᱚ ᱦᱤᱡᱩᱜ ᱠᱟᱱᱟ, ᱡᱟ ᱠᱚ ᱠᱟᱢᱟᱣ ᱟᱹᱜᱩᱭᱮᱫᱟ᱾ ᱯᱟᱲᱦᱟᱜ ᱠᱟᱱ ᱛᱟᱯᱮ ᱠᱚ ᱥᱮ ᱵᱟᱝ ᱜᱤᱫᱽᱨᱟᱹ ᱠᱚ? ᱟᱞᱮ ᱯᱟᱲᱦᱟᱣ ᱫᱚ ᱤᱱᱤᱴᱟᱜ ᱠᱩᱲᱤᱴᱟᱜ ᱮ ᱯᱟᱲᱦᱟᱜ ᱠᱟᱱ ᱛᱟᱞᱮᱭᱟ᱾ ᱛᱤᱱᱟᱹᱜ ᱜᱷᱟᱨᱚᱸᱡᱽ ᱦᱚᱲ ᱢᱮᱱᱟᱜ ᱯᱮᱭᱟ ᱱᱚᱰᱮ? ᱱᱚᱰᱮ? ᱡᱚᱛᱚ ᱛᱮ 23 ᱜᱷᱟᱨᱚᱸᱡᱽ ᱦᱚᱲ ᱞᱮ ᱛᱟᱦᱮᱸ ᱠᱟᱱᱟ᱾ 23 ᱜᱷᱟᱨᱚᱸᱡᱽ? 23 ᱫᱚ ᱵᱟᱝ, 24 ᱜᱷᱟᱨᱚᱸᱡᱽ᱾ 24 ᱜᱷᱟᱨᱚᱸᱡᱽ᱾ ᱢᱮᱴᱨᱤᱠ ᱯᱟᱥ ᱵᱟᱨ ᱦᱚᱲ ᱜᱮ ᱢᱮᱱᱟᱜ ᱠᱤᱱᱟ᱾ ᱵᱟᱨ ᱦᱚᱲ᱾ ᱦᱮᱸ᱾ ᱵᱟᱨ ᱦᱚᱲ ᱜᱮ ᱢᱮᱱᱟᱜ ᱠᱤᱱᱟ᱾ ᱚᱱᱮ ᱚᱱᱠᱟ ᱜᱮ ᱨᱮᱸᱜᱮᱡ ᱦᱟᱨᱚᱱ ᱛᱮ ᱵᱟᱠᱚ ᱯᱟᱲᱦᱟᱣ ᱫᱟᱲᱮᱭᱟᱫᱟ᱾ ᱟᱨ ᱢᱟᱨᱥᱟᱞ ᱪᱮᱫ ᱛᱮᱯᱮ ᱢᱟᱨᱥᱟᱞᱚᱜ ᱠᱟᱱᱟ ᱧᱤᱫᱟᱹ? ᱥᱳᱞᱟᱨ ᱠᱚᱛᱮ ᱵᱟᱹᱵᱩ, ᱪᱮᱫ ᱮᱢ ᱢᱮᱱᱟ, ᱚᱠᱟᱨᱮᱢ ᱧᱟᱢᱟ ᱞᱟᱭᱤᱱ ᱠᱚᱫᱚ? ᱨᱮᱸᱜᱮᱡ ᱦᱚᱲ ᱫᱚ ᱵᱤᱞᱮᱢ ᱮᱢ ᱫᱟᱲᱮᱭᱟᱜᱼᱟ? ᱵᱟᱢ ᱮᱢ ᱫᱟᱲᱮᱭᱟᱜᱼᱟ ᱨᱮᱸᱜᱮᱡ ᱦᱚᱲ ᱫᱚ᱾ ᱟᱪᱪᱷᱟ, ᱞᱟᱭᱤᱱ ᱫᱚ ᱵᱟᱠᱚ ᱟᱹᱜᱩ ᱟᱠᱟᱫ ᱟᱹᱜᱩ ᱫᱚ? ᱞᱟᱭᱤᱱ ᱫᱚ ᱢᱮᱱᱟᱜ ᱜᱮᱭᱟ ᱮᱱᱛᱮ, ᱚᱱᱟ ᱤᱭᱟᱹ ᱠᱳᱢᱯᱟᱱᱤ ᱨᱮᱠᱚ ᱮᱢ ᱟᱠᱟᱱ ᱜᱮᱭᱟ᱾ ᱟᱫᱚ ᱯᱩᱞᱤᱥ ᱠᱚ ᱢᱮᱛᱟᱣ ᱞᱮ ᱜᱮᱭᱟ, "ᱤᱫᱤᱭ ᱯᱮ᱾" ᱟᱫᱚ ᱤᱫᱤ ᱢᱟᱞᱮ ᱤᱫᱤᱭ ᱜᱮ, ᱟᱞᱮ ᱨᱮᱸᱜᱮᱡ ᱦᱚᱲ ᱟᱞᱮᱭᱟᱜ ᱞᱟᱡ ᱵᱷᱟᱛᱟᱣ ᱞᱟᱹᱜᱤᱫ ᱢᱩᱥᱠᱤᱞ, ᱮᱱᱠᱷᱟᱡ ᱫᱚ ᱚᱱᱟ ᱨᱮᱱᱟᱜ ᱵᱤᱞ ᱞᱮ ᱮᱢ᱾ ᱟᱫᱚ ᱚᱱᱟ ᱞᱮᱠᱟᱛᱮ ᱟᱞᱮ ᱦᱚᱸ ᱵᱟᱞᱮ ᱟᱹᱜᱩ ᱟᱠᱟᱫ, ᱡᱟᱜᱮ ᱠᱟᱹᱴᱤᱡ ᱠᱟᱹᱴᱤᱡ ᱥᱳᱞᱟᱨ ᱞᱮ ᱠᱤᱨᱤᱧ ᱵᱟᱲᱟ ᱟᱠᱟᱫ, ᱤᱱᱟᱹ ᱠᱚᱛᱮ ᱜᱮᱞᱮ ᱪᱟᱞᱟᱜ ᱠᱟᱱᱟ᱾ ᱟᱪᱪᱷᱟ, ᱥᱚᱨᱠᱟᱨ ᱴᱷᱮᱱ ᱵᱟᱯᱮ ᱫᱟᱹᱵᱤ ᱵᱟᱲᱟ ᱟᱠᱟᱫ ᱡᱮ ᱟᱞᱮ ᱡᱟᱭᱜᱟ ᱡᱟᱹᱨᱩᱲ ᱞᱮᱭᱟ ᱢᱮᱱ ᱠᱟᱛᱮ? ᱟᱨ ᱚᱸᱰᱮ ᱫᱟᱹᱵᱤ ᱜᱮᱭᱟ, ᱫᱟᱹᱵᱤ ᱜᱮᱭᱟ᱾ ᱦᱮᱸ᱾ ᱫᱟᱹᱵᱤ ᱜᱮᱭᱟ᱾ ᱩᱱᱠᱩ ᱪᱮᱫ ᱠᱚ ᱢᱮᱱᱫᱟ? ᱮᱱᱛᱮᱫ ᱟᱵᱚᱨᱮᱱ ᱟᱹᱛᱩ ᱨᱮᱱ ᱠᱚ ᱦᱮᱡ ᱵᱟᱲᱟ ᱞᱮᱱ ᱛᱟᱵᱚᱱᱟ, ᱩᱱᱠᱩ ᱠᱚᱦᱚᱸ ᱠᱚ ᱢᱮᱱ ᱠᱮᱫᱟ ᱡᱮ ᱟᱯᱮ ᱫᱚ ᱮᱱᱛᱮᱫ ᱩᱱᱟᱹᱜ ᱵᱚᱪᱷᱚᱨ ᱯᱮ ᱦᱩᱭᱩᱜ ᱠᱟᱱᱟ, ᱡᱟᱹᱨᱩᱲ ᱠᱷᱟᱡ ᱫᱚ ᱱᱚᱰᱮ ᱜᱮ ᱡᱟᱭᱜᱟ ᱟᱯᱮ ᱫᱚ ᱧᱟᱢ ᱨᱮᱱᱟᱜ ᱦᱚᱠ ᱦᱮᱱᱟᱜᱼᱟ᱾ ᱛᱮ ᱵᱤᱨ ᱡᱟᱭᱜᱟ ᱢᱟ ᱱᱤᱛᱚᱜ ᱵᱟᱠᱚ ᱴᱟᱺᱰᱤ ᱦᱚᱪᱚᱣᱟᱜ ᱠᱟᱱᱟ᱾ ᱵᱤᱨ ᱡᱟᱭᱜᱟ ᱠᱷᱚᱡ ᱢᱟ ᱱᱚᱜᱼᱚᱭ ᱠᱚ ᱞᱟᱜᱟᱭᱮᱫ ᱠᱚᱣᱟ᱾ ᱟᱫᱚ ᱚᱱᱟ ᱞᱮᱠᱟᱛᱮ ᱵᱚᱞᱮ ᱠᱚ ᱢᱮᱱᱫᱟ, ᱟᱯᱮ ᱫᱚ ᱮᱱᱛᱮ ᱱᱚᱰᱮ ᱨᱮᱥᱚᱱ ᱠᱟᱨᱰ ᱠᱚ ᱵᱟᱝ ᱛᱟᱦᱮᱸ ᱠᱟᱱᱟ, ᱢᱮᱱᱠᱷᱟᱡ ᱟᱵᱚᱨᱮᱱ ᱤᱭᱟᱹ ᱠᱚᱜᱮ ᱜᱚᱲᱚ ᱠᱟᱛᱮᱫ ᱟᱞᱮ ᱥᱚᱢᱵᱟ ᱵᱷᱟᱭ ᱚᱯᱷᱤᱥ ᱨᱮ ᱪᱟᱞᱟᱣ ᱠᱟᱛᱮᱫ ᱱᱚᱣᱟ ᱠᱚᱫᱚᱧ ᱴᱷᱤᱠ ᱠᱮᱫᱟ᱾ ᱟᱪᱪᱷᱟ, ᱟᱪᱪᱷᱟ᱾ ᱡᱟᱦᱟᱸ ᱞᱮᱠᱟᱛᱮ ᱚᱸᱰᱮ ᱠᱷᱚᱡ ᱫᱚᱨᱠᱷᱟᱥᱛᱚ ᱮᱢ ᱠᱟᱛᱮ, ᱥᱚᱨᱠᱟᱨ ᱢᱟᱹᱡᱷᱤ ᱥᱟᱵ ᱠᱟᱛᱮ, ᱪᱟᱞᱟᱣ ᱠᱟᱛᱮ ᱚᱱᱟ ᱠᱚᱫᱚ ᱡᱚᱛᱚ ᱞᱮ ᱡᱩᱛ ᱠᱮᱫᱟ᱾ ᱟᱪᱪᱷᱟ, ᱱᱚᱣᱟ ᱡᱟᱭᱜᱟ ᱨᱮᱭᱟᱜ ᱯᱟᱴᱟ, ᱱᱚᱜᱼᱚᱭ ᱯᱮ ᱛᱟᱦᱮᱱ ᱠᱟᱱ ᱱᱤᱛᱚᱜ, ᱱᱚᱣᱟ ᱡᱟᱭᱜᱟ ᱨᱮᱭᱟᱜ ᱯᱟᱴᱟ ᱠᱚ ᱮᱢ ᱠᱟᱜ ᱯᱮᱭᱟ ᱥᱮ ᱪᱮᱫ? ᱵᱟᱝ᱾ ᱦᱮᱸ᱾ ᱵᱟᱠᱚ ᱮᱢ ᱠᱟᱜ ᱞᱮᱭᱟ᱾ ᱟᱪᱪᱷᱟ, ᱥᱚᱨᱠᱟᱨ ᱡᱩᱫᱤ ᱤᱪᱪᱷᱟ ᱞᱮᱠᱷᱟᱡ ᱟᱯᱮ ᱡᱟᱦᱟᱸ ᱚᱱᱠᱟ ᱢᱚᱡᱽ ᱡᱟᱭᱜᱟ ᱨᱮ ᱮᱢ ᱠᱟᱛᱮ, ᱵᱤᱜᱷᱟᱹ ᱠᱷᱟᱱᱮᱠ ᱡᱟᱭᱜᱟ ᱮᱢ ᱠᱟᱛᱮ ᱮ ᱵᱟᱹᱭᱥᱟᱹᱣ ᱯᱮᱭᱟ, ᱪᱟᱞᱟᱜ ᱟᱯᱮ ᱥᱮ ᱵᱟᱯᱮ ᱪᱟᱞᱟᱜᱼᱟ? ᱥᱚᱨᱠᱟᱨᱮ ᱮᱢᱚᱜ ᱠᱷᱟᱡ ᱫᱚ ᱮᱱᱛᱮᱫ ᱪᱟᱞᱟᱜ ᱡᱟᱹᱨᱩᱲᱟ᱾ ᱟᱨ ᱱᱤᱛᱚᱜ ᱥᱚᱨᱠᱟᱨ ᱟᱹᱣᱨᱤ ᱮᱢᱚᱜ ᱟᱞᱮᱭᱟᱜ ᱚᱠᱟᱴᱟᱜ ᱵᱩᱡᱷᱟᱹᱣ ᱠᱟᱜ ᱢᱮ, ᱫᱟᱹᱲ ᱠᱟᱜᱼᱟ ᱞᱮ᱾ ᱛᱮᱦᱮᱧ ᱦᱟᱹᱵᱤᱡ ᱛᱮ ᱟᱞᱮ ᱯᱷᱮᱥᱤᱞᱤᱴᱤ ᱵᱟᱞᱮ ᱧᱟᱢ ᱠᱟᱜ, ᱮᱱᱠᱷᱟᱡ ᱛᱮ ᱡᱟᱭᱜᱟᱭ ᱩᱫᱩᱜ ᱟᱞᱮ᱾ ᱦᱮᱸ? ᱦᱮᱸ, ᱦᱮᱸ, ᱦᱮᱸ᱾ ᱢᱚᱥᱟᱨᱤ ᱠᱚ, ᱩᱭᱩᱜ ᱨᱮᱱᱟᱜ ᱠᱚ, ᱡᱟᱦᱟᱱᱟᱜ ᱠᱚ ᱪᱮᱫ ᱠᱚ ᱚᱱᱠᱟᱱᱟᱜ ᱠᱚᱦᱚᱸ ᱵᱟᱯᱮ ᱧᱟᱢ ᱮᱫᱟ? ᱮᱠᱫᱚᱢ ᱵᱟᱞᱮ ᱧᱟᱢ ᱮᱫᱟ ᱟᱞᱮ ᱫᱚ᱾ ᱥᱚᱨᱠᱟᱨᱤ ᱚᱲᱟᱜ? ᱥᱚᱨᱠᱟᱨᱤ ᱚᱲᱟᱜ ᱦᱚᱸ ᱵᱟᱝ᱾ ᱟᱫᱚ ᱱᱤᱭᱟᱹ ᱫᱚ ᱚᱱᱮ ᱠᱚ ᱦᱤᱭᱟᱨᱤᱝ ᱤᱫᱤ ᱵᱟᱲᱟ ᱟᱠᱟᱫᱼᱟ, ᱱᱤᱭᱟᱹ ᱫᱚ ᱵᱟᱝ ᱫᱚ ᱧᱟᱢᱚᱜ, ᱵᱟᱝ ᱫᱚ ᱵᱟᱝ ᱧᱟᱢᱚᱜ, ᱚᱱᱟ ᱨᱮᱱᱟᱜ ᱦᱚᱸ ᱠᱳᱭ ᱴᱷᱤᱠᱟᱹᱱ ᱵᱟᱹᱱᱩᱜᱼᱟ᱾ ᱟᱫᱚ ᱚᱱᱟ ᱞᱮᱠᱟᱛᱮ ᱤᱧ ᱦᱚᱧ ᱢᱮᱱᱫᱟ, ᱡᱩᱫᱤ ᱧᱟᱢᱚᱜ ᱠᱷᱟᱡ ᱫᱚ ᱚᱱᱛᱮ ᱚᱞ ᱵᱷᱟᱨᱚᱛ ᱨᱮᱱ ᱦᱚᱲ ᱠᱚ ᱧᱟᱢ ᱠᱷᱟᱡ ᱫᱚ ᱟᱞᱮ ᱦᱚᱸᱞᱮ ᱧᱟᱢ ᱨᱮᱱᱟᱜ ᱡᱟᱹᱨᱩᱲ ᱠᱟᱱᱟ᱾ ᱵᱟᱝ ᱫᱚ ᱯᱚᱭᱥᱟ ᱛᱮᱠᱚ ᱮᱢᱟᱣᱟᱞᱮ ᱚᱲᱟᱜ ᱧᱩᱛᱩᱢ ᱛᱮ, ᱵᱟᱝ ᱫᱚ ᱚᱲᱟᱜ ᱠᱚ ᱵᱮᱱᱟᱣ ᱟᱞᱮ, ᱚᱱᱟ ᱫᱚ ᱟᱠᱚᱣᱟᱜ ᱫᱟᱭᱤᱠ ᱠᱟᱱᱟ᱾ ᱟᱪᱪᱷᱟ, ᱡᱟᱦᱟᱱ ᱫᱩᱠ ᱯᱮ ᱟᱹᱭᱠᱟᱹᱣᱟ ᱥᱮ ᱵᱟᱝ ᱡᱮ ᱟᱯᱮ ᱱᱚᱰᱮ ᱠᱮᱢᱯ ᱨᱮ ᱢᱮᱱᱟᱜ ᱯᱮᱭᱟ, ᱟᱯᱮᱭᱟᱜ ᱡᱟᱭᱜᱟ ᱨᱮ ᱵᱟᱯᱮ ᱪᱟᱞᱟᱣ ᱫᱟᱲᱮᱭᱟᱜ ᱠᱟᱱᱟ? ᱪᱮᱫ ᱞᱮᱠᱟ ᱯᱮ, ᱢᱟᱱᱮ, ᱧᱤᱫᱟᱹ ᱜᱤᱛᱤᱡ ᱠᱟᱛᱮ ᱚᱱᱠᱟ ᱡᱟᱦᱟᱱᱟᱜ ᱯᱮ ᱦᱩᱫᱤᱥ ᱵᱟᱲᱟᱜᱼᱟ ᱥᱮ ᱪᱮᱫ? ᱦᱩᱫᱤᱥᱚᱜ ᱜᱮᱭᱟᱞᱮ, ᱢᱮᱱᱟᱞᱮ ᱛᱤᱦᱤᱧ ᱟᱵᱚ ᱢᱟ ᱱᱚᱜᱼᱚ ᱱᱚᱝᱠᱟ ᱫᱟᱹᱲ ᱴᱤᱭᱟᱹᱞ ᱴᱟᱯᱟᱞ ᱪᱟᱵᱟᱭᱮᱱᱟ ᱵᱚᱱ, ᱛᱤᱱᱟᱹᱜ ᱦᱟᱨᱚᱱ, ᱛᱤᱱᱟᱹᱜ ᱠᱚᱥᱴᱚ, ᱜᱤᱫᱽᱨᱟᱹ ᱠᱚᱦᱚᱸ ᱱᱚᱝᱠᱟ ᱵᱮᱥ ᱵᱟᱵᱚᱱ ᱯᱟᱲᱦᱟᱣ ᱦᱚᱪᱚ ᱫᱟᱲᱮᱭᱟᱠᱚ ᱠᱟᱱᱟ, ᱟᱹᱰᱤ ᱫᱩᱠ᱾ ᱟᱨ ᱤᱱᱠᱟ ᱨᱩᱣᱟᱹ ᱦᱟᱹᱥᱩ ᱦᱩᱭ ᱞᱮᱱ ᱠᱷᱟᱡ ᱢᱟ ᱟᱨ ᱛᱮᱫ ᱜᱮ ᱫᱩᱠ᱾ ᱵᱩᱡᱷᱟᱹᱣ ᱠᱟᱜ ᱢᱮ, ᱟᱢ ᱜᱤᱛᱤᱡ ᱞᱮᱱ ᱠᱷᱟᱡ ᱜᱤᱫᱽᱨᱟᱹ ᱠᱚᱦᱚᱸ ᱨᱮᱸᱜᱮᱡ ᱛᱮᱠᱚ ᱛᱷᱟᱠᱟᱜᱼᱟ, ᱥᱮ ᱢᱤᱫ ᱵᱟᱨ ᱨᱟᱱ ᱨᱮᱦᱮᱫ ᱠᱚᱦᱚᱸ ᱵᱟᱢ ᱵᱮᱵᱚᱥᱛᱟ ᱫᱟᱲᱮᱭᱟᱜᱼᱟ᱾ ᱟᱫᱚ ᱮᱱ ᱨᱮᱦᱚᱸ ᱱᱤᱛᱚᱜ ᱫᱚ ᱡᱟᱜᱮ ᱥᱚᱨᱠᱟᱨ ᱠᱷᱚᱡ ᱩᱱᱠᱩ ᱪᱟᱸᱫᱚ ᱪᱟᱸᱫᱚ ᱠᱚ ᱦᱤᱡᱩᱜ ᱠᱟᱱᱛᱮ ᱤᱱᱟᱹ ᱠᱚᱛᱮ ᱛᱷᱚᱲᱟ ᱜᱟᱱ ᱞᱮ ᱥᱚᱦᱟᱭ ᱧᱚᱜ ᱠᱟᱱᱟ ᱨᱟᱱ ᱠᱚᱦᱚᱸ᱾ ᱡᱟᱦᱟᱱᱟᱜ ᱵᱤᱯᱚᱫ ᱚᱱᱠᱟᱱᱟᱜ ᱡᱟᱦᱟᱱᱟᱜ ᱠᱚ ᱦᱩᱭ ᱞᱮᱱ ᱛᱟᱯᱮ ᱠᱷᱟᱡ ᱚᱠᱚᱭ ᱴᱷᱮᱡ ᱯᱮ ᱟᱥᱚᱜᱼᱟ, ᱚᱠᱚᱭ ᱯᱮ ᱫᱤᱥᱟᱹᱭᱮᱭᱟ ᱡᱮ ᱱᱩᱭ ᱵᱚᱱ ᱞᱟᱹᱭ ᱟᱭᱟ ᱢᱮᱱ ᱠᱟᱛᱮ ᱚᱱᱠᱟ? ᱚᱠᱚᱭ ᱴᱷᱮᱡ ᱞᱮ ᱟᱥᱚᱜᱼᱟ ᱱᱤᱛᱚᱜ ᱫᱚ? ᱮᱱᱛᱮ ᱱᱩᱭ ᱠᱟᱠᱟ ᱜᱮ ᱢᱮᱱᱟᱭ ᱛᱟᱵᱚᱱᱟ ᱟᱨ ᱩᱱᱠᱩ ᱟᱥᱩᱨᱮᱱ ᱢᱮᱱᱟᱜ ᱠᱚ ᱛᱟᱵᱚᱱᱟ, ᱟᱞᱮ ᱫᱚ ᱩᱱᱠᱩ ᱠᱚᱜᱮ᱾ ᱩᱱᱠᱩ ᱠᱚᱜᱮ᱾ ᱛᱤᱦᱤᱧ ᱫᱚ ᱮᱱᱛᱮᱫ ᱟᱵᱚ ᱫᱚ ᱟᱯᱮ ᱱᱚᱣᱟ ᱫᱷᱟᱹᱨᱛᱤ ᱨᱮ ᱟᱵᱚ ᱟᱥᱟᱢ ᱵᱷᱟᱨᱚᱛ ᱨᱮᱫᱚ ᱟᱯᱮ ᱠᱚᱜᱮ ᱯᱮ ᱞᱟᱦᱟᱣ ᱟᱠᱟᱱ ᱛᱟᱵᱚᱱᱟ ᱟᱨ ᱟᱯᱮ ᱠᱚᱜᱮ ᱱᱚᱣᱟ ᱠᱚᱫᱚ ᱞᱟᱹᱭ ᱦᱟᱹᱴᱤᱧ ᱟᱯᱮ ᱨᱮᱱᱟᱜ᱾ ᱦᱮᱱᱟᱜ ᱵᱚᱱᱟ, ᱠᱟᱹᱢᱤᱭᱟᱵᱚᱱ, ᱡᱚᱢᱟᱵᱚᱱ, ᱢᱚᱡᱽ ᱛᱮᱵᱚᱱ ᱛᱟᱦᱮᱱᱟ, ᱡᱟᱛᱮ ᱡᱮᱢᱚᱱ ᱜᱟᱹᱞᱛᱤ ᱮᱢᱟᱱ ᱠᱚᱨᱮ ᱵᱟᱵᱚᱱ ᱪᱟᱞᱟᱜᱼᱟ᱾ ᱟᱨ ᱜᱤᱫᱽᱨᱟᱹ ᱠᱚ ᱡᱟ ᱠᱚ ᱢᱮᱱᱟᱜ ᱠᱚᱣᱟ, ᱩᱱᱠᱩ ᱠᱚᱦᱚᱸ ᱵᱚᱱ ᱯᱟᱲᱦᱟᱣ ᱦᱚᱪᱚ ᱠᱚᱣᱟ ᱨᱮᱸᱜᱮᱡ ᱛᱮᱛᱟᱝ ᱫᱮᱭᱟ ᱠᱟᱛᱮ᱾ ᱩᱱᱟᱹᱜ ᱨᱮᱱᱟᱜ ᱜᱚᱱᱰᱚᱜᱳᱞ ᱫᱚ ᱟᱞᱮ ᱫᱚ ᱟᱹᱰᱤ ᱠᱚᱥᱴᱚ ᱠᱟᱛᱮ ᱠᱚ ᱫᱟᱹᱲ ᱵᱟᱧᱪᱟᱣ ᱟᱠᱟᱱ ᱛᱟᱞᱮᱭᱟ ᱮᱱᱛᱮ᱾ ᱟᱹᱰᱤ ᱛᱮ ᱟᱹᱰᱤ ᱦᱟᱨᱚᱱ᱾ ᱮᱠᱟ ᱱᱚᱛᱮ ᱞᱟᱛᱟᱨ ᱠᱷᱚᱡ ᱦᱚᱸᱠᱚ ᱞᱟᱜᱟ ᱤᱫᱤ ᱠᱮᱫ ᱠᱚᱣᱟ, ᱪᱮᱛᱟᱱ ᱠᱷᱚᱡ ᱦᱚᱸᱠᱚ ᱞᱟᱜᱟ ᱤᱫᱤ ᱠᱮᱫ ᱠᱚᱣᱟ᱾ ᱟᱫᱚ ᱚᱱᱮ ᱠᱚ ᱢᱮᱱ ᱞᱮᱠᱟ, ᱟᱵᱚᱣᱟᱜ ᱫᱟᱭᱟ ᱫᱩᱞᱟᱹᱲ ᱤᱥᱚᱨ ᱵᱟᱵᱟ ᱫᱚ ᱯᱟᱥᱮᱡ ᱟᱹᱰᱤ ᱟᱸᱴ ᱜᱮ ᱜᱚᱲᱚᱣᱟᱜ ᱵᱚᱱ ᱛᱟᱦᱮᱸᱫ ᱩᱱ ᱥᱚᱢᱚᱭ᱾ ᱟᱫᱚ ᱩᱱᱤ ᱥᱟᱨᱦᱟᱣ ᱠᱟᱛᱮ ᱠᱚ ᱩᱰᱩᱠᱮᱱ ᱛᱮ, ᱠᱤᱱᱛᱩ ᱡᱟ ᱜᱩᱞᱤ ᱵᱟᱹᱨᱩᱫ ᱪᱟᱞᱟᱣᱱᱟ, ᱢᱮᱱᱠᱷᱟᱡ ᱱᱤᱝᱠᱟᱱ ᱜᱤᱫᱽᱨᱟᱹ ᱦᱚᱸ ᱵᱟᱠᱚ ᱡᱚᱥ ᱞᱮᱱᱟ, ᱞᱟᱹᱴᱩ ᱦᱚᱲ ᱦᱚᱸ ᱵᱟᱠᱚ ᱡᱚᱥ ᱞᱮᱱᱟ᱾ ᱟᱹᱰᱤ ᱵᱮᱥ ᱠᱚ ᱧᱤᱨ ᱵᱟᱧᱪᱟᱣᱮᱱ ᱛᱟᱵᱚᱱᱟ᱾ ᱴᱷᱩ ᱫᱚᱠᱚ ᱴᱷᱩ ᱞᱮᱫ ᱜᱮᱭᱟ᱾ ᱴᱷᱩ, ᱞᱟᱛᱟᱨ ᱠᱷᱚᱡ ᱠᱚ ᱞᱟᱜᱟ ᱨᱟᱠᱟᱵ ᱠᱮᱫ ᱠᱚᱣᱟ, ᱩᱱ ᱥᱚᱢᱚᱭ ᱦᱚᱸᱠᱚ ᱯᱷᱟᱭᱨᱤᱝ ᱠᱮᱫᱟ, ᱪᱮᱛᱟᱱ ᱠᱷᱚᱡ ᱠᱚ ᱞᱟᱜᱟ ᱯᱷᱮᱰ ᱠᱮᱫ ᱠᱚᱣᱟ, ᱩᱱ ᱥᱚᱢᱚᱭ ᱦᱚᱸᱠᱚ ᱯᱷᱟᱭᱨᱤᱝ ᱠᱮᱫᱟ᱾ ᱢᱮᱱᱠᱷᱟᱡ ᱫᱟᱹᱫᱟᱹᱲ ᱚᱠᱛᱮ ᱨᱮ ᱡᱟ ᱠᱚ ᱛᱤ ᱡᱟᱸᱜᱟ ᱠᱚ ᱞᱟᱲᱟᱣ ᱫᱟᱲᱮᱭᱟᱫᱟ, ᱩᱱᱠᱩ ᱫᱚ ᱵᱟᱠᱚ ᱪᱮᱠᱟ ᱞᱮᱫ ᱠᱚᱣᱟ᱾ ᱚᱠᱚᱭ ᱠᱚ ᱵᱩᱰᱷᱤ ᱦᱟᱲᱟᱢ ᱚᱲᱟᱜ ᱨᱮᱠᱚ ᱛᱟᱦᱮᱸ ᱠᱟᱱᱟ, ᱩᱱᱠᱩ ᱠᱚᱠᱚ ᱜᱚᱡ ᱠᱮᱫ ᱠᱚᱣᱟ᱾ ᱜᱟᱝᱲᱟ ᱜᱩᱝᱲᱟᱹ, ᱩᱱᱠᱩ ᱠᱚᱠᱚ ᱜᱚᱡ ᱠᱮᱫ ᱠᱚᱣᱟ᱾ ᱟᱨ ᱟᱞᱮ ᱫᱚ ᱥᱤᱞᱯᱟᱹᱝᱜᱩᱲᱤ ᱨᱮᱞᱮ ᱛᱟᱦᱮᱸ ᱠᱟᱱᱟ, ᱮᱱᱛᱮᱫ ᱥᱤᱭᱟᱹᱞᱢᱟᱹᱨᱤ ᱟᱛᱳ ᱨᱮ᱾ ᱚᱸᱰᱮ ᱜᱮ ᱯᱮᱲᱟ ᱦᱚᱲᱚᱜ ᱞᱤᱧ ᱦᱮᱡ ᱟᱠᱟᱱ ᱛᱟᱦᱮᱸᱫ, ᱡᱟᱦᱟᱸ ᱞᱮᱠᱟᱛᱤᱧ ᱫᱟᱹᱲ ᱵᱟᱧᱪᱟᱣ ᱮᱱᱟ ᱤᱧ ᱫᱚ᱾ ᱟᱨ ᱜᱤᱫᱽᱨᱟᱹᱭ ᱛᱟᱦᱮᱸ ᱠᱟᱱ ᱛᱤᱧᱟᱹ ᱦᱚᱲᱢᱚ ᱨᱮ 12 ᱪᱟᱸᱫᱚ᱾ ᱮᱠᱫᱚᱢ ᱫᱟᱹᱲ ᱦᱚᱸ ᱵᱟᱹᱧ ᱫᱟᱹᱲ ᱫᱟᱲᱮᱭᱟᱜ ᱠᱟᱱᱟ᱾